ᱡᱚᱜᱽᱫᱤᱥ ᱢᱩᱨᱢᱩ ᱜᱚᱢᱠᱮ ᱛᱤᱠᱤᱱ ᱫᱚ ᱪᱳᱨ ᱠᱟᱱᱟ ᱠᱤᱱ, ᱡᱚᱜᱽᱫᱤᱥ ᱢᱩᱨᱢᱩ ᱜᱚᱢᱠᱮ ᱛᱤᱠᱤᱱ ᱫᱚ ᱰᱟᱠᱟᱛ ᱠᱟᱱᱟ ᱠᱤᱱ, ᱫᱚᱜᱽᱞᱟ ᱠᱟᱱᱟ ᱠᱤᱱ, ᱫᱚᱞᱟᱞ ᱠᱟᱱᱟ ᱠᱤᱱ, ᱡᱚᱜᱽᱫᱤᱥ ᱢᱩᱨᱢᱩ ᱜᱚᱢᱠᱮ ᱛᱤᱠᱤᱱ ᱫᱚ ᱜᱩᱱᱰᱟ ᱠᱟᱱᱟ ᱠᱤᱱ, ᱜᱩᱱᱰᱟ ᱠᱟᱱᱟ ᱠᱤᱱ, ᱜᱩᱱᱰᱟ ᱠᱟᱱᱟ ᱠᱤᱱ᱾ ᱥᱟᱱᱟᱢ ᱠᱚ ᱡᱚᱦᱟᱨ᱾ ᱤᱧ ᱜᱮ ᱵᱷᱟᱜᱽᱢᱟᱛ ᱢᱩᱨᱢᱩ, ᱟᱨ ᱱᱤᱛᱚᱜ ᱟᱯᱮ ᱥᱟᱱᱟᱢ ᱠᱚᱯᱮ ᱥᱟᱢᱟᱝ ᱠᱟᱜ ᱛᱟᱵᱚᱱᱟ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱱᱚᱣᱟ ᱤᱧᱟᱹᱜ ᱤᱭᱩᱴᱩᱵᱽ ᱪᱮᱱᱮᱞ ᱦᱚᱛᱮᱛᱮ ᱵᱷᱟᱜᱽᱢᱟᱛ ᱢᱩᱨᱢᱩ ᱥᱮᱫ ᱠᱷᱚᱱ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱛᱟᱵᱚᱱᱟ, ᱡᱟᱦᱟᱸ ᱫᱚ ᱱᱚᱜᱼᱚ ᱱᱚᱣᱟ ᱠᱚ ᱤᱫᱤ ᱠᱟᱛᱮ ᱜᱮ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟᱧ ᱞᱟᱹᱭ ᱥᱚᱫᱚᱨ ᱥᱟᱢᱟᱝ ᱛᱟᱵᱚᱱᱟ᱾ ᱛᱚᱵᱮ ᱫᱮᱞᱟ ᱵᱚᱱ ᱥᱟᱱᱟᱢ ᱠᱚᱜᱮ ᱱᱚᱣᱟ ᱤᱧᱟᱹᱜ ᱫᱷᱚᱨᱚᱢ ᱫᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱥᱟᱶᱛᱮ ᱟᱯᱮ ᱥᱟᱱᱟᱢ ᱠᱚ ᱞᱟᱹᱜᱤᱫ ᱫᱚᱦᱲᱟ ᱛᱮ ᱤᱧ ᱥᱮᱫ ᱠᱷᱚᱱ ᱜᱩᱱᱢᱟᱱ ᱞᱟᱥᱟᱲᱦᱮᱫ ᱜᱚᱰ ᱡᱚᱦᱟᱨ᱾ ᱛᱚᱵᱮ ᱥᱟᱱᱟᱢ ᱠᱚᱜᱮ ᱯᱮ ᱵᱟᱲᱟᱭ ᱜᱮ ᱛᱟᱵᱚᱱᱟ ᱡᱮ ᱪᱟᱞᱟᱣᱮᱱ 20 ᱛᱟᱹᱨᱤᱠᱷ, ᱡᱟᱦᱟᱸ ᱫᱚ ᱵᱷᱩᱵᱽᱱᱮᱥᱚᱨ ᱨᱮᱱᱟᱝ ᱟᱵᱚ ᱥᱟᱱᱟᱢ ᱠᱚ ᱞᱟᱹᱜᱤᱫ ᱥᱟᱨᱱᱟ ᱫᱷᱚᱨᱚᱢ ᱠᱚᱞᱚᱢ ᱠᱳᱰ ᱫᱷᱟᱨᱱᱟ ᱨᱮ ᱟᱵᱚᱭᱤᱡ ᱥᱟᱞᱠᱷᱟᱱ ᱢᱩᱨᱢᱩ ᱥᱟᱶᱛᱮ ᱟᱵᱚᱭᱤᱡ ᱡᱚᱜᱽᱫᱤᱥ ᱢᱩᱨᱢᱩ ᱜᱚᱢᱠᱮ ᱛᱟᱹᱠᱤᱱ ᱛᱟᱞᱟᱨᱮ ᱡᱟᱦᱟᱸ ᱫᱚ ᱮᱯᱮᱨᱦᱮᱸᱰᱮ ᱧᱮᱞ ᱮᱱᱟ᱾ ᱚᱱᱟ ᱮᱯᱮᱨᱦᱮᱸᱰᱮ ᱧᱮᱞ ᱵᱟᱲᱟ ᱠᱟᱛᱮ, ᱟᱸᱡᱚᱢ ᱵᱟᱲᱟ ᱠᱟᱛᱮ ᱟᱹᱰᱤ ᱟᱭᱢᱟ ᱦᱚᱲᱟᱜ ᱪᱮ ᱛᱤᱱᱟᱹᱜ ᱜᱟᱱ ᱜᱚᱢᱠᱮ ᱠᱚᱣᱟᱜ ᱢᱚᱪᱟ ᱠᱷᱚᱱ ᱟᱹᱰᱤ ᱟᱭᱢᱟ ᱧᱩᱛᱩᱢ ᱪᱷᱟᱹᱴᱭᱟᱹᱨᱚᱜ ᱠᱟᱱᱟ, ᱡᱟᱦᱟᱸ ᱫᱚ ᱡᱚᱜᱽᱫᱤᱥ ᱢᱩᱨᱢᱩ ᱛᱟᱹᱠᱤᱱ ᱤᱫᱤ ᱠᱟᱛᱮ᱾ ᱛᱚᱵᱮ ᱡᱚᱜᱽᱫᱤᱥ ᱢᱩᱨᱢᱩ ᱜᱚᱢᱠᱮ ᱛᱟᱹᱠᱤᱱ ᱫᱚ ᱤᱧ ᱠᱷᱚᱱ ᱟᱯᱮ ᱵᱟᱹᱲᱛᱤ ᱯᱮ ᱵᱟᱲᱟᱭᱟ ᱟᱹᱠᱤᱱᱟᱜ ᱚᱲᱟᱜ ᱫᱩᱣᱟᱹᱨ, ᱴᱷᱤᱠᱟᱹ ᱴᱷᱤᱠᱟᱹᱱᱟ᱾ ᱛᱚᱵᱮ ᱡᱚᱜᱽᱫᱤᱥ ᱢᱩᱨᱢᱩ ᱛᱟᱹᱠᱤᱱ ᱫᱚᱵᱚ ᱵᱟᱲᱟᱭ ᱟᱠᱟᱫ ᱠᱤᱱᱟ ᱡᱟᱦᱟᱸ ᱫᱚ ᱢᱟᱹᱡᱷᱤ ᱵᱟᱵᱟ ᱥᱟᱶᱛᱮ ᱨᱤᱯᱳᱨᱴᱟᱨ ᱦᱚᱸ ᱠᱟᱱᱟ ᱠᱤᱱ, ᱢᱮᱱᱠᱷᱟᱱ ᱚᱱᱟ ᱥᱟᱶ ᱥᱟᱶᱛᱮ ᱱᱤᱛᱚᱜ ᱫᱚ ᱡᱚᱜᱽᱫᱤᱥ ᱢᱩᱨᱢᱩ ᱜᱚᱢᱠᱮ ᱛᱟᱹᱠᱤᱱ ᱟᱹᱰᱤ ᱟᱭᱢᱟ ᱧᱩᱛᱩᱢ ᱛᱮ ᱯᱚᱨᱤᱪᱤᱛᱚ, ᱡᱟᱦᱟᱸ ᱫᱚ ᱪᱳᱨ, ᱰᱟᱠᱟᱛ, ᱠᱨᱤᱢᱤᱱᱟᱞ, ᱫᱚᱞᱟᱞ, ᱫᱚᱜᱽᱞᱟ, ᱜᱩᱱᱰᱟ, ᱱᱚᱝᱠᱟ ᱟᱹᱰᱤ ᱟᱭᱢᱟ ᱧᱩᱛᱩᱢ ᱛᱮ ᱱᱤᱛᱚᱜ ᱫᱚ ᱰᱷᱮᱨ ᱛᱮᱫ ᱜᱮ ᱯᱚᱨᱤᱪᱤᱛᱚ᱾ ᱥᱟᱱᱟᱢ ᱠᱚᱜᱮ ᱵᱮᱥ ᱴᱷᱤᱠ ᱯᱮ ᱟᱸᱡᱚᱢ ᱟᱠᱟᱫ ᱛᱟᱵᱚᱱᱟ ᱟᱨ ᱠᱞᱤᱭᱟᱨ ᱫᱷᱟᱨᱟ ᱛᱮᱯᱮ ᱧᱮᱞ ᱟᱠᱟᱫ ᱛᱟᱵᱚᱱᱟ᱾ ᱛᱚᱵᱮ ᱱᱚᱣᱟ ᱤᱫᱤ ᱠᱟᱛᱮ ᱜᱮ ᱥᱟᱱᱟᱢ ᱠᱚᱴᱷᱮᱱ ᱤᱧᱟᱹᱜ ᱠᱩᱠᱞᱤ ᱛᱟᱦᱮᱱᱟ, ᱥᱟᱹᱨᱤ ᱜᱮ ᱪᱮ ᱡᱚᱜᱽᱫᱤᱥ ᱢᱩᱨᱢᱩ ᱜᱚᱢᱠᱮ ᱛᱟᱹᱠᱤᱱ ᱫᱚ ᱪᱳᱨ ᱠᱟᱱᱟ ᱠᱤᱱ, ᱡᱚᱜᱽᱫᱤᱥ ᱢᱩᱨᱢᱩ ᱜᱚᱢᱠᱮ ᱛᱟᱹᱠᱤᱱ ᱫᱚ ᱰᱟᱠᱟᱛ ᱠᱟᱱᱟ ᱠᱤᱱ, ᱫᱚᱜᱽᱞᱟ ᱠᱟᱱᱟ ᱠᱤᱱ, ᱫᱚᱞᱟᱞ ᱠᱟᱱᱟ ᱠᱤᱱ? ᱥᱟᱹᱨᱤ ᱜᱮ ᱪᱮ ᱡᱚᱜᱽᱫᱤᱥ ᱢᱩᱨᱢᱩ ᱜᱚᱢᱠᱮ ᱛᱟᱹᱠᱤᱱ ᱫᱚ ᱜᱩᱱᱰᱟ ᱠᱟᱱᱟ ᱠᱤᱱ? ᱥᱟᱱᱟᱢ ᱠᱚᱴᱷᱮᱱ ᱠᱩᱠᱞᱤ ᱛᱟᱦᱮᱱᱟ, ᱛᱚᱵᱮ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱭ ᱛᱟᱵᱚᱱᱟ, ᱥᱟᱹᱨᱤ ᱜᱮ ᱪᱮ ᱡᱚᱜᱽᱫᱤᱥ ᱢᱩᱨᱢᱩ ᱜᱚᱢᱠᱮ ᱛᱟᱹᱠᱤᱱ ᱫᱚ ᱪᱳᱨ, ᱰᱟᱠᱟᱛ, ᱠᱨᱤᱢᱤᱱᱟᱞ, ᱫᱚᱜᱽᱞᱟ, ᱜᱩᱱᱰᱟ, ᱫᱚᱞᱟᱞ, ᱫᱚᱜᱽᱞᱟ, ᱚᱱᱠᱟ ᱧᱩᱛᱩᱢ ᱛᱮ ᱯᱚᱨᱤᱪᱤᱛᱚ ᱢᱟ ᱢᱮᱱᱟᱜ ᱟᱠᱟᱫ ᱠᱤᱱ ᱜᱮᱭᱟ᱾ ᱥᱟᱹᱨᱤ ᱜᱮ ᱪᱮ ᱚᱱᱠᱟᱱᱟᱠᱤᱱ, ᱚᱱᱠᱟ ᱩᱛᱟᱹᱨᱟᱠᱤᱱ ᱟᱨ ᱚᱱᱠᱟ ᱠᱤᱱ ᱠᱟᱹᱢᱤ ᱠᱟᱱᱟ? ᱥᱟᱱᱟᱢ ᱠᱚᱜᱮ ᱵᱟᱨ ᱯᱚᱫ ᱠᱚᱛᱮ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱟᱨ ᱥᱟᱱᱟᱢ ᱠᱚᱜᱮ ᱧᱮᱞ ᱢᱟᱵᱚ ᱧᱮᱞᱮᱫ ᱠᱟᱱ ᱜᱮᱭᱟ, ᱟᱹᱠᱤᱱᱟᱜ ᱵᱚᱦᱚᱜ ᱨᱮ ᱩᱵ ᱵᱟᱹᱱᱩᱜᱼᱟ, ᱴᱷᱩᱲᱟᱹ ᱜᱮᱭᱟ ᱠᱤᱱ, ᱪᱟᱨᱨᱟ ᱜᱮᱭᱟ ᱠᱤᱱ᱾ ᱛᱚᱵᱮ ᱚᱱᱟ ᱧᱮᱞ ᱠᱟᱛᱮ, ᱚᱱᱟ ᱩᱭᱦᱟᱹᱨ ᱠᱟᱛᱮ ᱟᱹᱰᱤ ᱟᱭᱢᱟ ᱦᱚᱲ ᱟᱹᱰᱤ ᱞᱮᱠᱟ ᱵᱚ ᱩᱭᱦᱟᱹᱨ ᱵᱷᱟᱹᱵᱤᱛᱚᱜ ᱠᱟᱱᱟ ᱟᱨ ᱠᱚᱢᱮᱱᱴ ᱨᱮᱦᱚᱸ ᱟᱹᱰᱤ ᱞᱮᱠᱟ ᱠᱟᱛᱷᱟ ᱧᱮᱞᱚᱜᱚᱜ ᱠᱟᱱᱟ, ᱡᱟᱦᱟᱸ ᱫᱚ ᱡᱚᱜᱽᱫᱤᱥ ᱢᱩᱨᱢᱩ ᱜᱚᱢᱠᱮ ᱛᱟᱹᱠᱤᱱᱟᱜ ᱵᱚᱦᱚᱜ ᱫᱚ ᱢᱤᱫᱴᱟᱝ ᱠᱷᱟᱹᱨᱟᱹᱭ ᱞᱮᱠᱟ, ᱢᱤᱫᱴᱟᱝ ᱪᱟᱹᱴᱟᱹᱱᱤ ᱞᱮᱠᱟ᱾ ᱛᱚᱵᱮ ᱤᱧ ᱫᱩᱧ ᱢᱮᱱᱟ, ᱡᱟᱦᱟᱸ ᱠᱤᱱ ᱨᱚᱲ ᱠᱟᱱᱟ, ᱡᱟᱦᱟᱸ ᱠᱤᱱ ᱠᱟᱹᱢᱤ ᱠᱟᱱᱟ, ᱚᱱᱟ ᱛᱟᱞᱟ ᱨᱮᱜᱮ ᱠᱟᱛᱷᱟ ᱵᱚ ᱨᱚᱲ ᱥᱚᱫᱚᱨ ᱥᱟᱢᱟᱝ ᱠᱷᱟᱱ ᱟᱹᱰᱤ ᱜᱮ ᱡᱚᱛᱷᱟᱛᱚᱜᱼᱟ᱾ ᱡᱩᱫᱤ ᱟᱵᱚ ᱵᱚ ᱩᱭᱦᱟᱹᱨᱟ ᱡᱚᱜᱽᱫᱤᱥ ᱢᱩᱨᱢᱩ ᱜᱚᱢᱠᱮ ᱛᱟᱹᱠᱤᱱᱟᱜ ᱵᱚᱦᱚᱜ ᱫᱚ ᱢᱤᱫᱴᱟᱝ ᱠᱷᱟᱹᱨᱟᱹᱭ ᱞᱮᱠᱟ, ᱢᱤᱫᱴᱟᱝ ᱪᱟᱹᱴᱟᱹᱱᱤ ᱞᱮᱠᱟ, ᱛᱚᱵᱮ ᱩᱭᱦᱟᱹᱨ ᱠᱟᱛᱮ ᱵᱟᱵᱚ ᱪᱟᱞᱟᱜᱼᱟ ᱡᱮ ᱛᱮᱦᱮᱧ ᱫᱚ ᱥᱤᱛᱩᱝ ᱮᱜᱼᱟᱭ ᱪᱮ ᱜᱟᱯᱟᱭ ᱥᱤᱛᱩᱝ ᱮᱜᱼᱟ ᱟᱨ ᱦᱩᱲᱩ ᱵᱚ ᱦᱮᱰᱮᱡ ᱛᱤᱠᱤ ᱠᱟᱜᱼᱟ, ᱚᱱᱟ ᱦᱮᱰᱮᱡ ᱛᱤᱠᱤ ᱦᱩᱲᱩ ᱜᱚᱜ ᱠᱟᱛᱮ, ᱫᱤᱯᱤᱞ ᱠᱟᱛᱮ ᱟᱵᱚ ᱡᱚᱜᱽᱫᱤᱥ ᱢᱩᱨᱢᱩ ᱜᱚᱢᱠᱮ ᱛᱟᱹᱠᱤᱱᱟᱜ ᱵᱚᱦᱚᱜ ᱥᱩᱨ ᱵᱚ ᱤᱫᱤᱭᱟ ᱪᱮ ᱥᱮᱴᱮᱨᱟᱵᱚ ᱛᱟᱥᱮ ᱞᱟᱹᱜᱤᱫ, ᱛᱚᱵᱮ ᱱᱚᱣᱟ ᱩᱭᱦᱟᱹᱨ ᱪᱤᱱᱛᱟᱹ ᱫᱚ ᱟᱞᱚᱵᱚᱱ ᱫᱚᱦᱚᱭ ᱢᱟ᱾ ᱟᱹᱠᱤᱱᱟᱜ ᱵᱚᱦᱚᱜ ᱦᱩᱨᱩᱲ ᱜᱮ ᱦᱚᱸ, ᱟᱹᱠᱤᱱᱟᱜ ᱵᱚᱦᱚᱜ ᱴᱟᱠᱞᱟ ᱜᱮ ᱨᱮᱦᱚᱸ, ᱟᱹᱠᱤᱱᱟᱜ ᱵᱚᱦᱚᱜ ᱴᱷᱩᱲᱟᱹ ᱜᱮ ᱨᱮᱦᱚᱸ, ᱢᱮᱱᱠᱷᱟᱱ ᱪᱮᱫ ᱠᱤᱱ ᱩᱭᱦᱟᱹᱨ ᱟᱠᱟᱫᱼᱟ, ᱪᱮᱫ ᱠᱤᱱ ᱠᱟᱹᱢᱤ ᱠᱟᱱᱟ, ᱛᱤᱱᱟᱹᱜ ᱱᱟᱯᱟᱭ, ᱛᱤᱱᱟᱹᱜ ᱵᱟᱹᱲᱤᱡ, ᱚᱱᱟ ᱠᱟᱛᱷᱟ ᱜᱮᱵᱚ ᱨᱚᱲ ᱢᱟ᱾ ᱢᱮᱱᱠᱷᱟᱱ ᱛᱮᱦᱮᱧ ᱚᱠᱚᱭᱟᱜ ᱢᱚᱪᱟ ᱚᱠᱟ ᱞᱮᱠᱟᱱᱟ, ᱚᱠᱚᱭᱟᱜ ᱢᱩ ᱚᱠᱟ ᱞᱮᱠᱟᱱᱟ, ᱚᱠᱚᱭᱟᱜ ᱞᱩᱛᱩᱨ ᱚᱠᱟ ᱞᱮᱠᱟᱱᱟ, ᱚᱠᱚᱭᱟᱜ ᱛᱤ ᱚᱠᱟ ᱞᱮᱠᱟᱱᱟ, ᱚᱱᱟ ᱠᱚᱫᱚ ᱟᱞᱚᱵᱚᱱ ᱪᱟᱞᱟᱜ ᱢᱟ᱾ ᱢᱮᱱᱠᱷᱟᱱ ᱡᱟᱦᱟᱸ ᱠᱤᱱ ᱠᱟᱹᱢᱤ ᱠᱟᱱᱟ, ᱡᱟᱦᱟᱸ ᱠᱤᱱ ᱨᱚᱲᱮᱫᱼᱟ, ᱡᱟᱦᱟᱸ ᱠᱤᱱ ᱫᱩᱠᱷᱢᱟᱹ ᱠᱟᱱᱟ, ᱚᱱᱟ ᱤᱫᱤ ᱠᱟᱛᱮ ᱜᱮ ᱟᱵᱚ ᱥᱟᱱᱟᱢ ᱠᱚ ᱥᱟᱢᱟᱝ ᱨᱮ ᱵᱟᱨ ᱯᱚᱫ ᱠᱟᱛᱷᱟ ᱵᱚ ᱥᱚᱫᱚᱨ ᱥᱟᱢᱟᱝ ᱢᱟ ᱟᱨ ᱚᱱᱟ ᱤᱫᱤ ᱠᱟᱛᱮ ᱵᱚ ᱵᱤᱪᱟᱹᱨ ᱢᱟ᱾ ᱛᱚᱵᱮ ᱱᱚᱣᱟ ᱤᱫᱤ ᱠᱟᱛᱮ ᱡᱟᱦᱟᱸ ᱛᱤᱱᱟᱹᱜ ᱜᱚᱢᱠᱮ ᱠᱚ ᱛᱤᱱᱟᱹᱜ ᱜᱟᱱ ᱪᱚᱝ ᱱᱚᱝᱠᱟ ᱠᱚ ᱢᱮᱱᱮᱫ ᱛᱟᱵᱚᱱᱟ, ᱱᱚᱣᱟ ᱫᱚ ᱟᱹᱰᱤ ᱢᱟᱨᱟᱝ ᱵᱟᱹᱲᱤᱡ ᱮ ᱠᱟᱹᱢᱤ ᱠᱟᱱᱟ, ᱟᱹᱰᱤ ᱢᱟᱨᱟᱝ ᱫᱚᱜᱽᱞᱟ, ᱪᱳᱨ, ᱰᱟᱠᱟᱛ, ᱮᱢᱟᱱ ᱛᱮᱢᱟᱱ ᱜᱩᱱᱰᱟᱹ ᱞᱮᱠᱟᱭ ᱠᱟᱹᱢᱤ ᱠᱟᱱᱟ᱾ ᱟᱨ ᱱᱚᱣᱟ ᱠᱟᱹᱢᱤ ᱦᱚᱨᱟ ᱧᱮᱞ ᱠᱟᱛᱮ ᱟᱡ ᱨᱮᱱ ᱦᱚᱯᱚᱱ ᱦᱚᱸ ᱟᱹᱰᱤ ᱩᱛᱤ ᱥᱩᱛᱟᱹ ᱠᱚ ᱞᱟᱡᱟᱣᱜᱼᱟ᱾ ᱟᱨ ᱱᱚᱜᱼᱚ ᱱᱚᱝᱠᱟᱱ ᱢᱟᱹᱡᱷᱤ ᱵᱟᱵᱟ ᱠᱚ ᱤᱫᱤ ᱠᱷᱟᱹᱛᱤᱨ ᱛᱮᱜᱮ ᱟᱵᱚᱣᱟᱜ ᱥᱚᱢᱟᱡᱽ ᱥᱟᱶᱛᱟ ᱛᱟᱭᱚᱢ ᱨᱮ ᱢᱮᱱᱟᱜ ᱟᱠᱟᱫᱼᱟ, ᱞᱟᱯᱟ ᱞᱩᱸᱰᱟᱹ, ᱡᱟᱦᱟᱸ ᱫᱚ ᱪᱳᱨ, ᱰᱟᱠᱟᱛ, ᱠᱨᱤᱢᱤᱱᱟᱞ, ᱫᱚᱜᱽᱞᱟ, ᱜᱩᱱᱰᱟ, ᱫᱚᱞᱟᱞ ᱞᱮᱠᱟ ᱠᱚ ᱠᱟᱹᱢᱤ ᱠᱟᱱ ᱠᱷᱟᱹᱛᱤᱨ ᱛᱮᱜᱮ ᱟᱵᱚᱣᱟᱜ ᱥᱟᱶᱛᱟ ᱥᱚᱢᱟᱡᱽ, ᱡᱟᱹᱛᱤ ᱫᱷᱚᱨᱚᱢ ᱵᱟᱭ ᱞᱟᱦᱟᱜ ᱠᱟᱱᱟ᱾ ᱟᱨ ᱟᱵᱚ ᱱᱤᱛᱚᱜ ᱩᱱᱟᱹᱜ ᱛᱟᱭᱚᱢ ᱨᱮ, ᱱᱚᱣᱟ ᱠᱟᱛᱷᱟ ᱛᱤᱱᱟᱹᱜ ᱜᱟᱱ ᱜᱚᱢᱠᱮ ᱪᱚᱠᱚ ᱢᱮᱱᱮᱜᱼᱟ᱾ ᱛᱚᱵᱮ ᱤᱧ ᱫᱚ ᱵᱟᱹᱧ ᱢᱮᱱᱮᱜᱼᱟ ᱡᱮ ᱱᱚᱣᱟ ᱠᱟᱹᱢᱤ ᱞᱮᱠᱷᱟᱱ, ᱡᱟᱦᱟᱸ ᱫᱚ ᱡᱚᱜᱽᱫᱤᱥ ᱢᱩᱨᱢᱩ ᱜᱚᱢᱠᱮ ᱛᱟᱹᱠᱤᱱ ᱱᱚᱣᱟ ᱡᱟᱦᱟᱸ ᱠᱤᱱ ᱠᱟᱹᱢᱤ ᱠᱟᱱᱟ, ᱚᱱᱟ ᱠᱟᱹᱢᱤ ᱠᱚ ᱧᱮᱞ ᱵᱟᱲᱟ ᱠᱟᱛᱮ ᱟᱡ ᱨᱮᱱ ᱦᱚᱯᱚᱱ ᱞᱟᱡᱟ ᱯᱟᱲᱟᱜ ᱟᱠᱚ ᱢᱮᱱᱛᱮ ᱤᱧ ᱫᱚ ᱱᱟᱥᱮᱱᱟᱜ ᱵᱟᱹᱧ ᱯᱟᱹᱛᱭᱟᱹᱜᱼᱟ᱾ ᱪᱮᱫᱟᱜ ᱥᱮ ᱡᱚᱜᱽᱫᱤᱥ ᱢᱩᱨᱢᱩ ᱜᱚᱢᱠᱮ ᱛᱤᱠᱤᱱ ᱞᱮᱠᱟ ᱡᱩᱫᱤ ᱡᱚᱛᱚ ᱢᱟᱹᱡᱷᱤ ᱵᱟᱵᱟ ᱠᱚ ᱩᱭᱦᱟᱹᱨᱟ ᱟᱨ ᱱᱚᱝᱠᱟ ᱜᱨᱟᱣᱩᱱᱰ ᱨᱮᱠᱚ ᱚᱰᱚᱠᱚᱜ ᱛᱟᱵᱚᱱᱟ, ᱡᱚᱛᱚᱣᱟᱜ ᱠᱚ ᱵᱩᱡᱷᱟᱹᱣ ᱠᱮᱫ ᱛᱟᱵᱚᱱᱟ ᱡᱮ ᱚᱠᱚᱭᱟᱜ ᱪᱮᱫ ᱦᱟᱨᱠᱮᱛ, ᱚᱠᱚᱭᱟᱜ ᱪᱮᱫ ᱫᱩᱠ᱾ ᱡᱚᱜᱽᱫᱤᱥ ᱢᱩᱨᱢᱩ ᱜᱚᱢᱠᱮ ᱛᱤᱠᱤᱱᱟᱜ ᱨᱤᱯᱳᱨᱴ ᱧᱮᱞ ᱞᱮᱠᱷᱟᱱ ᱚᱠᱚᱭ ᱚᱲᱟᱜ ᱨᱮ ᱚᱲᱟᱜ ᱵᱟᱹᱱᱩᱜᱼᱟ, ᱚᱠᱚᱭᱟᱜ ᱪᱮᱫ ᱵᱟᱹᱱᱩᱜᱼᱟ, ᱚᱠᱚᱭ ᱨᱟᱥᱚᱱ ᱠᱟᱨᱰ ᱵᱟᱹᱱᱩᱜᱼᱟ, ᱚᱠᱚᱭᱟᱜ ᱯᱮᱱᱥᱚᱱ ᱵᱟᱝ ᱦᱤᱡᱩᱜ ᱠᱟᱱᱟ, ᱚᱠᱚᱭ ᱪᱟᱣᱞᱮ ᱵᱟᱭ ᱧᱟᱢᱮᱜᱼᱟ, ᱟᱹᱰᱤ ᱞᱮᱠᱟᱱ ᱠᱟᱹᱢᱤ ᱦᱚᱨᱟ ᱟᱹᱠᱤᱱᱟᱜ ᱧᱮᱞ ᱟᱠᱟᱱᱟ᱾ ᱛᱚᱵᱮ ᱱᱚᱣᱟ ᱠᱚ ᱧᱮᱞ ᱠᱟᱛᱮ, ᱱᱚᱣᱟ ᱠᱚ ᱩᱭᱦᱟᱹᱨ ᱵᱟᱲᱟᱭ ᱠᱟᱛᱮ ᱟᱨᱤᱱ ᱦᱚᱯᱚᱱ ᱫᱚ ᱤᱧ ᱫᱩᱧ ᱢᱮᱱᱟ ᱠᱚᱲᱟᱢ ᱪᱮᱛᱟᱱ ᱠᱟᱛᱮ, ᱠᱚᱲᱟᱢ ᱫᱟᱹᱨᱭᱟᱹ ᱠᱟᱛᱮ ᱜᱚᱴᱟ ᱫᱤᱥᱚᱢ ᱠᱚ ᱫᱟᱬᱟᱱᱟ᱾ ᱮᱱᱛᱮ ᱨᱮᱦᱚᱸ ᱟᱠᱚ ᱠᱚ ᱞᱟᱹᱭ ᱵᱟᱠᱚ ᱞᱟᱡᱟᱜᱼᱟ ᱡᱮ ᱡᱚᱜᱽᱫᱤᱥ ᱢᱩᱨᱢᱩ ᱜᱚᱢᱠᱮ ᱛᱟᱹᱠᱤᱱ ᱫᱚ ᱤᱧ ᱵᱟᱵᱟ ᱠᱟᱱᱟ ᱠᱤᱱ ᱢᱮᱱᱛᱮ᱾ ᱚᱱᱟ ᱞᱟᱹᱭ ᱨᱮ ᱞᱟᱡᱟᱣ ᱚᱠᱚᱭ ᱦᱚᱸ ᱵᱟᱝ ᱠᱚ ᱵᱩᱡᱷᱟᱹᱣᱟ᱾ ᱛᱮᱦᱮᱧ ᱡᱚᱜᱽᱫᱤᱥ ᱢᱩᱨᱢᱩ ᱵᱟᱝ ᱫᱚᱠᱤᱱ ᱵᱩᱞ ᱟᱠᱟᱱ, ᱵᱟᱝ ᱫᱚᱠᱤᱱ ᱛᱚᱦᱮᱞ ᱟᱠᱟᱱ, ᱵᱟᱝ ᱫᱚ ᱚᱠᱟ ᱨᱮᱠᱤᱱ ᱜᱩᱲᱫᱟᱹᱣ ᱟᱠᱟᱱ, ᱵᱟᱝ ᱫᱚ ᱚᱠᱟ ᱨᱮᱠᱤᱱ ᱜᱷᱚᱞᱴᱟᱣ ᱟᱠᱟᱱ ᱛᱮ ᱛᱮᱦᱮᱧ ᱦᱚᱯᱚᱱ ᱛᱟ ᱠᱚ ᱞᱟᱡᱟᱣᱜᱼᱟ᱾ ᱟᱨ ᱡᱚᱜᱽᱫᱤᱥ ᱢᱩᱨᱢᱩ ᱜᱚᱢᱠᱮ ᱛᱟᱹᱠᱤᱱᱟᱜ ᱠᱟᱹᱢᱤ ᱦᱚᱨᱟ ᱧᱮᱞᱛᱮ ᱱᱚᱣᱟ ᱠᱚ ᱢᱮᱱᱮᱜᱼᱟ, ᱛᱮᱦᱮᱧ ᱡᱚᱜᱽᱫᱤᱥ ᱢᱩᱨᱢᱩ ᱟᱢ ᱫᱚ ᱱᱚᱝᱠᱟᱢ ᱠᱟᱹᱢᱤ ᱠᱟᱱᱟ, ᱦᱚᱯᱚᱱᱟᱜ ᱢᱟᱲᱟᱝ ᱨᱮᱱᱟᱜ ᱰᱟᱦᱟᱨ ᱵᱟᱢ ᱧᱮᱞᱮᱜᱼᱟ ᱟᱨ ᱟᱢᱮᱢ ᱵᱟᱹᱲᱤᱡ ᱠᱟᱜ ᱠᱟᱱᱟ, ᱟᱢᱮᱢ ᱥᱤᱬᱤᱡ ᱠᱟᱜ ᱠᱟᱱᱟ, ᱦᱚᱯᱚᱱ ᱛᱟᱢᱮᱢ ᱞᱟᱡᱟ ᱯᱟᱲᱟ ᱦᱚᱪᱚᱭᱮᱫ ᱠᱚᱣᱟ᱾ ᱱᱚᱣᱟ ᱟᱹᱰᱤ ᱞᱮᱠᱟᱱ ᱠᱟᱛᱷᱟ ᱚᱰᱚᱠᱚᱜ ᱠᱟᱱᱟ᱾ ᱛᱚᱵᱮ ᱤᱧ ᱫᱩᱧ ᱢᱮᱱᱟ, ᱡᱚᱜᱽᱫᱤᱥ ᱢᱩᱨᱢᱩ ᱜᱚᱢᱠᱮ ᱛᱟᱹᱠᱤᱱ ᱫᱚ ᱡᱟᱦᱟᱸ ᱟᱡᱨᱮᱱ ᱦᱚᱯᱚᱱ ᱟᱨ ᱵᱟᱝᱠᱷᱟᱱ ᱟᱹᱛᱩ ᱨᱮᱱ ᱦᱚᱲᱟᱜ ᱠᱟᱛᱷᱟ ᱥᱟᱶᱛᱮ ᱡᱟᱦᱟᱸ ᱜᱚᱡ ᱜᱩᱨ ᱟᱠᱟᱱ ᱦᱟᱯᱲᱟᱢ ᱠᱚᱣᱟᱜ ᱡᱚᱛᱚ ᱦᱚᱲᱟᱜ ᱠᱤᱱ ᱛᱟᱭᱚᱢ ᱢᱟᱲᱟᱝ ᱠᱤᱱ ᱩᱭᱦᱟᱹᱨ ᱟᱠᱟᱫ ᱛᱮ ᱱᱤᱛᱚᱜ ᱟᱹᱰᱤ ᱱᱟᱯᱟᱭ ᱠᱟᱹᱢᱤ ᱦᱚᱨᱟ ᱨᱮᱠᱤᱱ ᱥᱚᱫᱚᱨ ᱥᱟᱢᱟᱝᱚᱜ ᱠᱟᱱᱟ ᱟᱨ ᱠᱤᱱ ᱚᱰᱚᱠᱚᱜ ᱠᱟᱱᱟ᱾ ᱡᱟᱦᱟᱸ ᱫᱚ ᱨᱟᱺᱰᱤ ᱵᱩᱲᱦᱤ ᱠᱚ ᱯᱮᱱᱥᱚᱱ ᱠᱤᱱ ᱧᱟᱢ ᱦᱚᱪᱚᱭᱮᱫ ᱠᱚᱣᱟ, ᱚᱠᱚᱭ ᱪᱟᱣᱞᱮ ᱵᱟᱠᱚ ᱧᱟᱢᱮᱫᱼᱟ ᱩᱱᱠᱩ ᱠᱤᱱ ᱧᱟᱢ ᱦᱚᱪᱚᱭᱮᱫ ᱠᱚᱣᱟ, ᱡᱟᱦᱟᱸᱭ ᱜᱮ ᱡᱟᱦᱟᱱᱟᱜ ᱮᱴᱠᱮᱴᱚᱬᱮ ᱢᱮᱱᱟᱜ ᱟᱠᱟᱫᱼᱟ ᱚᱱᱟ ᱡᱚᱛᱚ ᱠᱤᱱ ᱥᱚᱞᱦᱮᱭᱮᱫᱼᱟ᱾ ᱛᱚᱵᱮ ᱤᱧ ᱫᱚ ᱱᱚᱣᱟ ᱜᱤᱧ ᱢᱮᱱᱟ, ᱡᱚᱜᱽᱫᱤᱥ ᱢᱩᱨᱢᱩ ᱜᱚᱢᱠᱮ ᱛᱟᱹᱠᱤᱱ ᱫᱚ ᱢᱟᱹᱡᱷᱤ ᱵᱟᱵᱟ ᱥᱟᱶᱛᱮ ᱨᱤᱯᱳᱨᱴᱟᱨ ᱠᱟᱱᱟ ᱠᱤᱱ᱾ ᱟᱹᱰᱤ ᱟᱹᱰᱤ ᱥᱟᱭ ᱥᱟᱭ ᱥᱟᱨᱦᱟᱣ ᱥᱟᱶᱛᱮ ᱜᱩᱱᱢᱟᱱ ᱡᱚᱦᱟᱨ ᱞᱤᱧ ᱪᱟᱞ ᱟᱹᱠᱤᱱ ᱠᱟᱱᱟ ᱱᱚᱣᱟ ᱤᱧᱟᱹᱜ ᱤᱭᱩᱴᱩᱵᱽ ᱪᱮᱱᱮᱞ ᱦᱚᱛᱮᱛᱮ ᱵᱷᱟᱜᱽᱢᱟᱛ ᱢᱩᱨᱢᱩ ᱥᱮᱫ ᱠᱷᱚᱱ, ᱡᱮ ᱟᱹᱠᱤᱱ ᱞᱮᱠᱟ ᱡᱩᱫᱤ ᱥᱟᱱᱟᱢ ᱢᱟᱹᱡᱷᱤ ᱵᱟᱵᱟ ᱥᱟᱢᱟᱝ ᱛᱮᱠᱚ ᱚᱰᱚᱠᱚᱜᱼᱟ, ᱡᱚᱜᱽᱫᱤᱥ ᱢᱩᱨᱢᱩ ᱢᱟᱹᱡᱷᱤ ᱵᱟᱵᱟ ᱛᱤᱠᱤᱱ ᱞᱮᱠᱟ, ᱡᱚᱜᱽᱫᱤᱥ ᱢᱩᱨᱢᱩ ᱨᱤᱯᱳᱨᱴᱟᱨ ᱛᱤᱠᱤᱱ ᱞᱮᱠᱟ ᱡᱩᱫᱤ ᱥᱟᱱᱟᱢ ᱢᱟᱹᱡᱷᱤ ᱥᱟᱢᱟᱝ ᱛᱮᱠᱚ ᱚᱰᱚᱠᱚᱜᱼᱟ ᱟᱨ ᱱᱚᱝᱠᱟ ᱜᱚᱴᱟ ᱨᱮᱱᱟᱜ ᱠᱟᱹᱢᱤ ᱠᱚ ᱧᱮᱞ ᱫᱟᱲᱮᱭᱟᱜᱼᱟ, ᱮᱱᱠᱷᱟᱱ ᱟᱵᱚᱣᱟᱜ ᱟᱹᱛᱩ, ᱟᱵᱚᱣᱟᱜ ᱫᱤᱥᱚᱢ, ᱟᱵᱚᱣᱟᱜ ᱥᱟᱶᱛᱟ, ᱟᱵᱚᱣᱟᱜ ᱥᱚᱢᱟᱡᱽ ᱟᱹᱰᱤ ᱞᱟᱦᱟ ᱥᱮᱫ ᱥᱮᱱᱚᱜᱼᱟ᱾ ᱛᱚᱵᱮ ᱱᱚᱝᱠᱟᱱ ᱢᱟᱹᱡᱷᱤ ᱵᱟᱵᱟ ᱠᱚᱫᱚ ᱟᱞᱚᱵᱚᱱ ᱢᱟᱹᱱ ᱦᱟᱹᱱᱤ ᱠᱚᱢᱟ᱾ ᱡᱟᱦᱟᱱᱟᱜ ᱵᱟᱹᱲᱤᱡ ᱟᱠᱟᱫ ᱠᱷᱟᱱ ᱵᱟᱹᱲᱤᱡ ᱨᱮᱵᱚ ᱢᱮᱱ ᱢᱟ, ᱡᱟᱦᱟᱸᱭ ᱜᱟᱹᱞᱛᱤ ᱟᱠᱟᱫ ᱠᱷᱟᱱ ᱜᱟᱹᱞᱛᱤ ᱨᱮᱵᱚ ᱥᱩᱫᱷᱟᱹᱨ ᱢᱟ᱾ ᱢᱮᱱᱠᱷᱟᱱ ᱴᱟᱠᱞᱟ ᱴᱷᱩᱲᱟᱹ ᱢᱟᱵᱚ ᱧᱩᱛᱩᱢᱮᱫ ᱠᱤᱱ ᱜᱮᱭᱟ, ᱚᱱᱟ ᱥᱟᱶᱛᱮ ᱪᱳᱨ, ᱰᱟᱠᱟᱛ, ᱠᱨᱤᱢᱤᱱᱟᱞ, ᱫᱚᱜᱞᱟᱞ, ᱫᱚᱫᱟᱞ, ᱜᱩᱱᱰᱟ, ᱱᱚᱝᱠᱟ ᱧᱩᱛᱩᱢ ᱫᱚ ᱟᱹᱰᱤ ᱢᱟᱨᱟᱝ ᱵᱷᱩᱞ ᱠᱟᱱᱟ, ᱟᱹᱰᱤ ᱢᱟᱨᱟᱝ ᱵᱟᱹᱲᱤᱡ ᱠᱟᱱᱟ᱾ ᱛᱮᱦᱮᱧ ᱵᱟᱝ ᱫᱚ ᱚᱠᱚᱭ ᱠᱤᱱ ᱦᱩᱲᱩᱝ ᱠᱮᱫᱮ, ᱵᱟᱝ ᱫᱚ ᱚᱠᱚᱭ ᱠᱤᱱ ᱦᱚᱴᱚᱨ ᱠᱮᱫᱮ, ᱵᱟᱝ ᱫᱚ ᱚᱠᱚᱭ ᱠᱤᱱ ᱞᱤᱸᱵᱩᱫ ᱠᱮᱫᱮ, ᱚᱠᱚᱭ ᱠᱤᱱ ᱨᱟᱪᱟᱜ ᱠᱮᱫᱮ, ᱵᱟᱝ ᱫᱚ ᱚᱠᱟ ᱨᱮᱠᱤᱱ, ᱚᱠᱚᱭ ᱠᱤᱱ ᱜᱚᱡ ᱠᱮᱫᱮ᱾ ᱢᱮᱱᱠᱷᱟᱱ ᱚᱱᱠᱟ ᱢᱟ ᱵᱟᱝᱟ, ᱢᱤᱫᱴᱟᱝ ᱨᱚᱯᱚᱲ ᱛᱟᱞᱟᱨᱮ ᱡᱟᱦᱟᱸ ᱠᱷᱮᱲᱮᱯᱮᱴᱮ ᱦᱩᱭᱱᱟ, ᱚᱱᱟᱨᱮ ᱪᱮᱫ ᱠᱨᱤᱢᱤᱱᱟᱞᱮᱢ ᱫᱳᱥ ᱜᱚᱫᱮᱭᱟ, ᱚᱱᱟᱨᱮ ᱪᱮᱫ ᱜᱩᱱᱰᱟᱢ ᱫᱳᱥ ᱜᱚᱫᱮᱭᱟ, ᱚᱱᱟᱨᱮ ᱪᱮᱫ ᱰᱟᱠᱟᱛᱮᱢ ᱫᱳᱥ ᱜᱚᱫᱮᱭᱟ? ᱛᱚᱵᱮ ᱫᱚᱜᱽᱞᱟᱞ ᱫᱚᱞᱟᱞ ᱦᱚᱸ ᱫᱚ ᱢᱮᱱ ᱜᱮ ᱫᱚᱨᱠᱟᱨ ᱵᱟᱝ ᱠᱟᱱᱟ᱾ ᱛᱮᱦᱮᱧ ᱨᱤᱯᱳᱨᱴᱟᱨ ᱫᱚ ᱟᱹᱰᱤ ᱞᱮᱠᱟ ᱠᱟᱛᱷᱟ ᱠᱚ ᱠᱩᱞ ᱜᱮᱭᱟ, ᱢᱮᱱᱠᱷᱟᱱ ᱩᱱᱠᱩᱣᱟᱜ ᱠᱟᱛᱷᱟ ᱟᱹᱲᱤᱥ ᱵᱟᱝ, ᱨᱟᱹᱜᱤ ᱵᱟᱝ ᱵᱩᱡᱷᱟᱹᱣ ᱠᱟᱛᱮ ᱡᱟᱦᱟᱸ ᱛᱤᱱᱟᱹᱜ ᱠᱟᱹᱢᱤ ᱨᱮᱢ ᱚᱰᱚᱠ ᱟᱠᱟᱱᱟ, ᱚᱱᱟ ᱠᱟᱹᱢᱤ ᱥᱚᱫᱚᱨ ᱥᱟᱢᱟᱝ ᱜᱮ ᱞᱟᱹᱠᱛᱤ ᱠᱟᱱᱟ᱾ ᱛᱮᱦᱮᱧ ᱱᱤᱡᱮᱨ ᱚᱲᱟᱜ ᱨᱮ ᱵᱟᱢ ᱯᱚᱴᱟᱜ ᱠᱟᱱ ᱨᱮᱦᱚᱸ, ᱢᱮᱱᱠᱷᱟᱱ ᱵᱟᱨᱦᱮ ᱨᱮ ᱯᱚᱴᱟᱣ ᱟᱨ ᱥᱚᱴᱟᱣ ᱱᱤᱦᱟᱹᱛ ᱜᱮ ᱛᱟᱦᱮᱸ ᱫᱚᱨᱠᱟᱨ᱾ ᱛᱮᱦᱮᱧ ᱮᱴᱟᱜ ᱡᱟᱹᱛ ᱪᱷᱟᱹᱛᱤᱠ ᱠᱚᱫᱚ ᱚᱲᱟᱜ ᱫᱩᱣᱟᱹᱨ ᱨᱮ ᱵᱟᱝ ᱠᱚ ᱥᱟᱦᱚᱵ ᱨᱮ ᱵᱟᱝ ᱠᱚ ᱯᱚᱴᱟᱣ ᱨᱮᱦᱚᱸ, ᱢᱮᱱᱠᱷᱟᱱ ᱫᱤᱥᱚᱢ ᱠᱚ ᱫᱟᱬᱟᱱᱟ ᱡᱩᱢᱤᱫ ᱠᱟᱛᱮ ᱟᱨ ᱥᱟᱶ ᱥᱟᱶᱛᱮ᱾ ᱢᱮᱱᱠᱷᱟᱱ ᱟᱵᱚ ᱠᱚ ᱛᱟᱞᱟᱨᱮ ᱱᱚᱝᱠᱟ ᱫᱚ ᱪᱮᱫᱟᱜ? ᱦᱤᱸᱥᱟᱹ ᱦᱤᱯᱤᱥᱟᱹ ᱫᱚ ᱪᱮᱫᱟᱜ? ᱢᱮᱱᱠᱷᱟᱱ ᱚᱠᱚᱭ ᱛᱟᱞᱟᱨᱮ ᱦᱤᱸᱥᱟᱹ, ᱚᱠᱚᱭ ᱛᱟᱞᱟᱨᱮ ᱥᱩᱭᱟᱹ, ᱚᱠᱟ ᱛᱟᱞᱟᱨᱮ ᱩᱠᱩ ᱫᱚᱦᱚ ᱠᱟᱱᱟ, ᱥᱟᱱᱟᱢ ᱠᱚᱜᱮ ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱤᱧ ᱫᱚ ᱱᱚᱣᱟ ᱜᱤᱧ ᱢᱮᱱᱟ, ᱡᱚᱜᱽᱫᱤᱥ ᱢᱩᱨᱢᱩ ᱜᱚᱢᱠᱮ ᱛᱟᱹᱠᱤᱱ ᱞᱮᱠᱟ ᱥᱟᱱᱟᱢ ᱢᱟᱹᱡᱷᱤ ᱵᱟᱵᱟ ᱡᱩᱫᱤ ᱠᱚ ᱚᱰᱚᱠᱚᱜᱼᱟ, ᱱᱚᱣᱟ ᱜᱨᱟᱣᱩᱱᱰ ᱨᱮᱠᱚ ᱫᱟᱬᱟᱱᱟ, ᱡᱚᱛᱚ ᱦᱚᱲᱟᱜ ᱫᱩᱠ ᱥᱩᱠ ᱠᱚ ᱵᱟᱲᱟᱭ ᱫᱟᱲᱮᱭᱟᱜᱼᱟ, ᱮᱱᱠᱷᱟᱱ ᱚᱠᱚᱭ ᱦᱚᱸ ᱨᱮᱸᱜᱮᱡ ᱛᱮᱛᱟᱝ ᱵᱟᱵᱚ ᱛᱟᱦᱮᱱᱟ ᱟᱨ ᱚᱠᱚᱭ ᱦᱚᱸ ᱦᱤᱴᱟᱹᱝ ᱡᱟᱲᱟᱝ ᱟᱫ ᱟᱯᱟᱨᱮ ᱵᱟᱵᱚ ᱛᱟᱦᱮᱱᱟ᱾ ᱛᱚᱵᱮ ᱡᱟᱦᱟᱸᱭ ᱢᱟᱹᱡᱷᱤ ᱵᱟᱵᱟ ᱠᱚ ᱡᱩᱫᱤ ᱵᱟᱝᱯᱮ ᱚᱰᱚᱠ ᱫᱟᱲᱮᱭᱟᱜ ᱠᱟᱱ ᱛᱟᱵᱚᱱᱟ, ᱮᱱᱛᱮ ᱨᱮᱦᱚᱸ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱢᱮᱱᱠᱷᱟᱱ ᱛᱮᱦᱮᱧ ᱡᱚᱜᱽᱫᱤᱥ ᱢᱩᱨᱢᱩ ᱜᱚᱢᱠᱮ ᱛᱟᱹᱠᱤᱱ ᱤᱫᱤ ᱠᱟᱛᱮ ᱡᱟᱦᱟᱸ ᱟᱹᱲᱛᱤ ᱵᱟᱹᱲᱛᱤ ᱠᱟᱛᱷᱟ ᱨᱚᱲᱚᱜᱚᱜ ᱠᱟᱱᱟ, ᱚᱱᱟ ᱤᱫᱤ ᱠᱟᱛᱮ ᱜᱮ ᱛᱮᱦᱮᱧ ᱫᱚ ᱵᱟᱨ ᱯᱚᱫ ᱠᱟᱛᱷᱟᱧ ᱥᱚᱫᱚᱨ ᱥᱟᱢᱟᱝ ᱮᱫ ᱛᱟᱵᱚᱱᱟ᱾ ᱟᱨ ᱟᱞᱚᱯᱮ ᱩᱭᱦᱟᱹᱨᱚᱜᱼᱟ ᱡᱮ ᱤᱧ ᱛᱮᱦᱮᱧ ᱜᱨᱟᱣᱩᱱᱰ ᱨᱮ ᱵᱟᱹᱧ ᱫᱟᱬᱟᱱ ᱠᱟᱱᱛᱮ ᱵᱷᱟᱜᱽᱢᱟᱛ ᱢᱩᱨᱢᱩ ᱡᱟᱦᱟᱸ ᱫᱚ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱦᱚᱛᱮᱛᱮ ᱵᱟᱨ ᱯᱚᱫ ᱠᱟᱛᱷᱟ ᱥᱚᱫᱚᱨ ᱥᱟᱢᱟᱝ ᱠᱟᱱᱟ, ᱡᱟᱦᱟᱸ ᱫᱚ ᱥᱟᱱᱟᱢ ᱢᱟᱹᱡᱷᱤ ᱚᱢᱟᱱᱛᱮ ᱚᱯᱚᱢᱟᱱᱮᱫ ᱠᱚᱣᱟᱭ, ᱚᱱᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱫᱚ ᱟᱵᱚᱭᱤᱡ ᱢᱟᱹᱡᱷᱤ ᱵᱟᱵᱟ ᱥᱟᱶᱛᱮ ᱨᱤᱯᱳᱨᱴᱟᱨ ᱦᱚᱸ ᱠᱟᱱᱟ ᱠᱤᱱ, ᱟᱵᱚ ᱡᱚᱛᱚ ᱟᱹᱛᱩ ᱨᱮᱱ, ᱟᱵᱚᱣᱟᱜ ᱥᱚᱢᱟᱡᱽ ᱨᱮᱱᱟᱜ, ᱟᱵᱚ ᱥᱟᱶᱛᱟ ᱨᱮᱱᱟᱜ ᱠᱟᱹᱢᱤ ᱦᱚᱨᱟ ᱠᱤᱱ ᱠᱩᱨᱩᱢᱩᱴᱩ ᱠᱟᱱᱟ᱾ ᱛᱚᱵᱮ ᱡᱟᱦᱟᱸ ᱫᱚ ᱡᱚᱜᱽᱫᱤᱥ ᱢᱩᱨᱢᱩ ᱜᱚᱢᱠᱮ ᱛᱟᱹᱠᱤᱱ ᱤᱱᱟᱹ ᱦᱤᱞᱳᱜ ᱡᱟᱦᱟᱸ ᱨᱤᱯᱳᱨᱴ ᱠᱤᱱ ᱦᱟᱛᱟᱣᱮᱫ ᱛᱟᱦᱮᱸᱫ, ᱛᱚᱵᱮ ᱚᱱᱟ ᱨᱤᱯᱳᱨᱴ ᱨᱮ ᱱᱚᱜᱼᱚ ᱱᱚᱝᱠᱟ ᱦᱚᱸ ᱛᱟᱦᱮᱱ ᱠᱟᱱᱟ, ᱧᱮᱞ ᱛᱟᱵᱚᱱ ᱯᱮ᱾ ᱱᱩᱠᱤᱱ ᱜᱚᱢᱠᱮ ᱛᱟᱹᱠᱤᱱ ᱥᱮᱨᱢᱟ ᱡᱟᱹᱲᱤ ᱱᱚᱣᱟ ᱞᱚᱭᱟᱨ ᱯᱤᱮᱢᱡᱮ ᱪᱷᱚᱠ ᱨᱮ ᱛᱮᱦᱮᱧ ᱵᱷᱩᱵᱽᱱᱮᱥᱚᱨ ᱨᱮᱭᱟᱜ, ᱨᱟᱡᱽᱜᱟᱲ ᱵᱷᱩᱵᱽᱱᱮᱥᱚᱨ ᱨᱮᱭᱟᱜ᱾ ᱛᱚᱵᱮ ᱱᱚᱜᱼᱚᱭ ᱯᱮ ᱧᱮᱞ ᱠᱮᱫ ᱜᱮ ᱛᱟᱵᱚᱱᱟ, ᱡᱚᱜᱽᱫᱤᱥ ᱢᱩᱨᱢᱩ ᱜᱚᱢᱠᱮ ᱛᱟᱹᱠᱤᱱ ᱱᱚᱣᱟ ᱠᱟᱛᱷᱟ ᱜᱮ ᱢᱮᱱᱮᱜᱼᱟ, ᱛᱮᱦᱮᱧ ᱱᱩᱱᱟᱹᱜ ᱡᱟᱹᱲᱤ ᱨᱮ, ᱱᱩᱱᱟᱹᱜ ᱡᱟᱹᱯᱩᱫ ᱨᱮ ᱟᱵᱚᱭᱤᱡ ᱥᱟᱞᱠᱷᱟᱱ ᱢᱩᱨᱢᱩ ᱜᱚᱢᱠᱮ, ᱟᱵᱚᱭᱤᱡ ᱜᱚᱢᱠᱮ ᱱᱩᱱᱟᱹᱜ ᱡᱟᱹᱯᱩᱫ ᱨᱮᱦᱚᱸ ᱱᱚᱰᱮ ᱛᱤᱸᱜᱩ ᱟᱠᱟᱱᱟ, ᱢᱮᱱᱠᱷᱟᱱ ᱟᱵᱚ ᱠᱚ ᱞᱟᱹᱜᱤᱫ, ᱟᱵᱚ ᱥᱟᱱᱟᱢ ᱠᱚ ᱞᱟᱹᱜᱤᱫ, ᱢᱮᱱᱠᱷᱟᱱ ᱪᱮᱫ ᱦᱤᱥᱟᱹᱵ ᱛᱮ, ᱪᱮᱫ ᱠᱷᱟᱹᱛᱤᱨ ᱛᱮ ᱱᱚᱰᱮ ᱫᱚ ᱱᱚᱝᱠᱟ ᱟᱵᱚᱣᱟᱜ ᱫᱷᱟᱨᱱᱟ ᱦᱩᱭᱩᱜ ᱠᱟᱱᱟ, ᱚᱱᱟ ᱠᱤᱱ ᱠᱩᱞᱤᱭᱮᱫ ᱠᱤᱱ ᱛᱟᱦᱮᱸᱫ, ᱢᱮᱱᱠᱷᱟᱱ ᱚᱱᱟᱨᱮ ᱥᱟᱞᱠᱷᱟᱱ ᱢᱩᱨᱢᱩ ᱠᱤᱱ ᱢᱮᱱ ᱠᱮᱜᱼᱟ, "ᱵᱟᱝᱟ, ᱤᱧ ᱫᱚ ᱟᱢ ᱥᱟᱞᱟᱜ ᱵᱟᱹᱧ ᱨᱚᱯᱚᱲᱟ, ᱵᱟᱹᱧ ᱨᱚᱯᱚᱲᱟ᱾" ᱢᱮᱱᱠᱷᱟᱱ ᱚᱱᱟ ᱛᱟᱭᱚᱢ ᱫᱚ ᱟᱹᱰᱤ ᱟᱭᱢᱟ ᱪᱮᱫ ᱠᱟᱛᱷᱟ ᱠᱚᱪᱚ ᱪᱤᱠᱟᱹ ᱟᱠᱟᱱᱟ, ᱡᱚᱜᱽᱫᱤᱥ ᱢᱩᱨᱢᱩ ᱜᱚᱢᱠᱮ ᱛᱟᱹᱠᱤᱱᱟᱜ ᱠᱟᱛᱷᱟ ᱢᱟᱵᱚ ᱟᱸᱡᱚᱢ ᱟᱠᱟᱫ ᱜᱮᱭᱟ, ᱢᱮᱱᱠᱷᱟᱱ ᱚᱱᱟᱨᱮ ᱯᱟᱹᱛᱭᱟᱹᱣ ᱵᱟᱝ ᱠᱟᱛᱮ ᱨᱮᱦᱚᱸ, ᱢᱮᱱᱠᱷᱟᱱ ᱱᱚᱣᱟ ᱵᱷᱤᱰᱤᱭᱳ ᱨᱮ ᱡᱟᱦᱟᱸ ᱠᱤᱱ ᱢᱮᱱ ᱠᱮᱜᱼᱟ, "ᱤᱧ ᱫᱚ ᱵᱟᱹᱧ ᱨᱚᱯᱚᱲᱟ, ᱵᱟᱹᱧ ᱨᱚᱯᱚᱲᱟ᱾" ᱢᱮᱱᱠᱷᱟᱱ ᱟᱨᱦᱚᱸ ᱱᱚᱣᱟ ᱵᱷᱤᱰᱤᱭᱳ ᱨᱮ ᱩᱫᱽᱫᱮᱥᱥᱚ ᱫᱚ ᱟᱨ ᱩᱲᱤᱥᱥᱟ ᱨᱮᱭᱟᱜ ᱨᱟᱡᱽᱫᱷᱟᱱᱤ ᱵᱷᱩᱵᱽᱱᱮᱥᱚᱨ ᱨᱮ ᱛᱮᱦᱮᱧ ᱱᱚᱣᱟ ᱫᱷᱟᱨᱱᱟ ᱠᱚ ᱫᱚᱦᱚ ᱟᱠᱟᱫᱟ᱾ ᱥᱚᱨᱠᱟᱨ ᱫᱟᱹᱵᱤ ᱥᱟᱠᱟᱢ ᱮᱢ ᱦᱩᱭ ᱮᱱᱟ᱾ ᱱᱚᱣᱟ ᱥᱚᱨᱠᱟᱨ, ᱵᱷᱟᱨᱚᱛ ᱥᱚᱨᱠᱟᱨ ᱫᱟᱹᱵᱤ ᱥᱟᱠᱟᱢ ᱮᱢ ᱦᱩᱭ ᱠᱟᱱᱟ᱾ ᱱᱚᱵᱤᱱ ᱯᱚᱴᱱᱟᱭᱮᱠ ᱫᱟᱹᱵᱤ ᱥᱟᱠᱟᱢ᱾ ᱱᱚᱜᱼᱚᱭ ᱯᱮ ᱧᱮᱞ ᱠᱮᱫ ᱛᱟᱵᱚᱱᱟ, ᱱᱚᱣᱟ ᱵᱷᱤᱰᱤᱭᱳ ᱨᱮ ᱪᱮᱫ ᱮ ᱢᱮᱱ ᱟᱠᱟᱫᱼᱟ᱾ ᱱᱚᱣᱟ ᱢᱟᱠᱤᱱ ᱨᱚᱯᱚᱲ ᱠᱟᱱ ᱜᱮᱭᱟ, ᱢᱮᱱᱠᱷᱟᱱ ᱦᱟᱸᱰᱮ ᱠᱤᱱ ᱱᱮᱭᱟᱣ ᱨᱚᱯᱚᱲᱚᱜ ᱠᱟᱱᱟ᱾ ᱢᱮᱱᱠᱷᱟᱱ ᱛᱮᱦᱮᱧ ᱥᱟᱱᱟᱢ ᱥᱟᱸᱜᱮ ᱦᱚᱲ ᱡᱩᱫᱤ ᱨᱤᱯᱳᱨᱴᱟᱨ ᱠᱚ ᱥᱚᱦᱚᱨ ᱥᱮᱴᱮᱨ ᱠᱚᱜᱼᱟ, ᱚᱸᱰᱮ ᱡᱩᱫᱤ ᱡᱟᱦᱟᱸ ᱢᱟᱭᱤᱠ ᱠᱚ ᱥᱟᱢᱟᱝ ᱟᱭᱟ, ᱚᱸᱰᱮ ᱡᱩᱫᱤ ᱤᱱᱟᱹ ᱚᱠᱛᱚ ᱨᱮ ᱟᱡᱟᱜ ᱡᱟᱦᱟᱸ ᱢᱤᱫᱴᱟᱝ ᱠᱟᱛᱷᱟ ᱞᱟᱹᱭ ᱨᱮᱱᱟᱜ ᱢᱮᱱᱟᱜᱼᱟ, ᱤᱱᱟᱹ ᱚᱠᱛᱚ ᱨᱮ ᱡᱩᱫᱤ ᱡᱚᱜᱽᱫᱤᱥ ᱢᱩᱨᱢᱩ ᱜᱚᱢᱠᱮ ᱛᱟᱹᱠᱤᱱ ᱠᱤᱱ ᱥᱮᱴᱮᱨᱚᱜᱼᱟ, ᱢᱮᱱᱠᱷᱟᱱ ᱚᱸᱰᱮ ᱫᱚ ᱵᱟᱹᱠᱤᱱ ᱫᱷᱟᱠᱠᱟ ᱢᱩᱠᱠᱟ ᱫᱟᱲᱮᱭᱟᱠᱤᱱᱟ᱾ ᱟᱨ ᱚᱸᱰᱮ ᱡᱟᱦᱟᱸ ᱥᱟᱱᱟᱢ ᱨᱤᱯᱳᱨᱴᱟᱨ ᱠᱚᱠᱤᱱ ᱞᱟᱹᱭ ᱟᱠᱚᱣᱟ, ᱚᱱᱟ ᱥᱟᱶᱛᱮ ᱡᱚᱜᱽᱫᱤᱥ ᱢᱩᱨᱢᱩ ᱜᱚᱢᱠᱮ ᱛᱟᱹᱠᱤᱱ ᱦᱚᱸ ᱛᱤᱱᱟᱹᱜ ᱱᱟᱯᱟᱭ ᱠᱤᱱ ᱠᱩᱞᱤ ᱠᱮᱫᱮ ᱛᱮ ᱟᱹᱠᱤᱱ ᱛᱮᱞᱟ ᱠᱤᱱ ᱨᱩᱣᱟᱹᱲ ᱠᱮᱜᱼᱟ᱾ ᱢᱮᱱᱠᱷᱟᱱ ᱱᱚᱣᱟ ᱛᱮᱱᱟᱜ ᱡᱟᱦᱟᱸ ᱛᱟᱦᱮᱸ ᱠᱟᱱ ᱛᱟᱵᱚᱱᱟ, ᱚᱱᱟᱨᱮ ᱪᱮᱫ ᱞᱮᱠᱟ ᱢᱮᱱᱮᱜᱼᱟᱭ, "ᱤᱧ ᱫᱚ ᱵᱟᱹᱧ ᱨᱚᱯᱚᱲᱟ", ᱢᱮᱱᱠᱷᱟᱱ ᱱᱚᱣᱟ ᱛᱟᱞᱟᱨᱮ ᱟᱹᱰᱤ ᱞᱮᱠᱟᱱ ᱠᱟᱛᱷᱟ ᱩᱠᱩ ᱫᱚᱦᱚ ᱟᱠᱟᱱᱟ᱾ ᱢᱮᱱᱠᱷᱟᱱ ᱚᱱᱟ ᱤᱫᱤ ᱠᱟᱛᱮ ᱡᱩᱫᱤ ᱵᱚ ᱥᱟᱞᱟ ᱵᱟᱪᱷᱟᱣᱟ, ᱢᱮᱱᱠᱷᱟᱱ ᱟᱵᱚ ᱥᱩᱫᱷᱟᱹᱨ ᱥᱚᱢᱟᱫᱷᱟᱱ ᱥᱮᱫ ᱜᱮᱵᱚ ᱟᱹᱜᱩᱭᱟ᱾ ᱟᱨ ᱚᱱᱠᱟ ᱪᱳᱨ, ᱰᱟᱠᱟᱛ, ᱠᱨᱤᱢᱤᱱᱟᱞ, ᱮᱢᱟᱱ ᱛᱮᱢᱟᱱ ᱜᱩᱱᱰᱟ, ᱚᱱᱟ ᱫᱚ ᱟᱞᱚᱵᱚᱱ ᱪᱷᱟᱹᱴᱭᱟᱹᱨ ᱠᱚᱢᱟ᱾ ᱛᱚᱵᱮ ᱥᱟᱱᱟᱢ ᱠᱚᱜᱮ, ᱥᱟᱱᱟᱢ ᱠᱚᱴᱷᱮᱱ ᱠᱩᱠᱞᱤ ᱛᱟᱦᱮᱱᱟ ᱡᱮ ᱥᱟᱹᱨᱤ ᱜᱮ ᱪᱮ ᱡᱚᱜᱽᱫᱤᱥ ᱢᱩᱨᱢᱩ ᱜᱚᱢᱠᱮ ᱛᱟᱹᱠᱤᱱ ᱢᱟ ᱢᱟᱹᱡᱷᱤ ᱵᱟᱵᱟ ᱥᱟᱶᱛᱮ ᱨᱤᱯᱳᱨᱴᱟᱨ ᱦᱚᱸᱵᱚ ᱵᱟᱲᱟᱭᱮᱫ ᱠᱤᱱ ᱜᱮᱭᱟ, ᱚᱱᱟ ᱥᱟᱶᱛᱮ ᱪᱮᱫ ᱪᱳᱨ ᱠᱟᱱᱟ ᱠᱤᱱ, ᱚᱱᱟ ᱥᱟᱶᱛᱮ ᱪᱮᱫ ᱠᱨᱤᱢᱤᱱᱟᱞ ᱰᱟᱠᱟᱛ ᱠᱟᱱᱟ ᱠᱤᱱ, ᱜᱩᱱᱰᱟ ᱠᱟᱱᱟ ᱠᱤᱱ, ᱫᱚᱞᱟᱞ ᱠᱟᱱᱟ ᱠᱤᱱ? ᱥᱟᱱᱟᱢ ᱠᱚᱜᱮ ᱵᱟᱨ ᱯᱚᱫ ᱠᱚᱛᱮ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱛᱚᱵᱮ ᱚᱠᱚᱭ ᱠᱚ ᱚᱠᱟ ᱞᱮᱠᱟ ᱯᱮ ᱵᱩᱡᱷᱟᱹᱣ ᱠᱮᱜᱼᱟ, ᱥᱟᱱᱟᱢ ᱠᱚᱜᱮ ᱫᱟᱲᱮᱭᱟᱜ ᱠᱷᱟᱱ ᱯᱮ ᱱᱟᱯᱟᱭ ᱫᱷᱟᱨᱟ, ᱱᱟᱯᱟᱭ ᱥᱟᱺᱦᱤᱡ ᱩᱭᱦᱟᱹᱨ ᱠᱟᱛᱮ ᱵᱟᱨ ᱯᱚᱫ ᱠᱚᱢᱮᱱᱴ ᱠᱟᱛᱮ ᱤᱧ ᱯᱮ ᱵᱟᱲᱟᱭ ᱦᱚᱪᱚᱧ ᱛᱟᱵᱚᱱᱟ᱾ ᱡᱩᱫᱤ ᱰᱷᱮᱨ ᱛᱮᱯᱮ ᱠᱩᱥᱤᱭᱟᱜᱼᱟ, ᱡᱷᱟᱨᱟ ᱯᱟᱥᱱᱟᱣ ᱟᱞᱚᱵᱚᱱ ᱦᱤᱲᱤᱧ ᱢᱟ ᱟᱨ ᱪᱮᱱᱮᱞ ᱥᱟᱵᱥᱠᱨᱟᱭᱤᱵ ᱦᱚᱸ ᱟᱞᱚᱵᱚᱱ ᱦᱤᱲᱤᱧ ᱢᱟ᱾ ᱟᱨ ᱡᱟᱦᱟᱸᱭ ᱠᱚ ᱡᱩᱫᱤ ᱱᱚᱣᱟ ᱤᱧᱟᱹᱜ ᱠᱟᱛᱷᱟ ᱠᱚ ᱟᱸᱡᱚᱢ ᱵᱟᱲᱟ ᱠᱟᱛᱮ ᱫᱩᱠ ᱟᱹᱲᱤᱥ ᱠᱟᱹᱦᱤᱥ ᱯᱮ ᱵᱩᱡᱷᱟᱹᱣ ᱠᱟᱜᱼᱟ, ᱛᱚᱵᱮ ᱫᱟᱲᱮᱭᱟᱜ ᱠᱷᱟᱱ ᱯᱮ ᱤᱧ ᱯᱮ ᱤᱠᱟᱹ ᱠᱟᱹᱧ ᱛᱟᱵᱚᱱᱟ᱾ ᱛᱚᱵᱮ ᱥᱟᱱᱟᱢ ᱠᱚᱴᱷᱮᱱ ᱢᱩᱪᱟᱹᱫ ᱵᱮᱲᱟ ᱨᱮ ᱟᱨᱦᱚᱸ ᱫᱚᱦᱲᱟ ᱛᱮ ᱱᱮᱦᱚᱨ ᱛᱟᱦᱮᱱᱟ, ᱟᱵᱚᱨᱮᱱ ᱢᱟᱹᱡᱷᱤ ᱵᱟᱵᱟ ᱠᱚᱫᱚ ᱟᱵᱚᱨᱮᱱ ᱠᱟᱱ ᱜᱮᱭᱟ ᱠᱚ, ᱢᱮᱱᱠᱷᱟᱱ ᱡᱚᱛᱚ ᱦᱚᱲ ᱢᱚᱱᱮᱨᱮ ᱩᱭᱦᱟᱹᱨ ᱵᱟᱝ ᱛᱟᱦᱮᱱᱟ ᱛᱤᱱ ᱡᱚᱦᱚᱜ ᱪᱮᱫ ᱤᱧ ᱜᱟᱹᱞᱛᱤᱭᱮᱫᱼᱟ, ᱵᱟᱹᱲᱤᱡ ᱟᱹᱧ, ᱢᱮᱱᱠᱷᱟᱱ ᱵᱟᱹᱲᱤᱡ ᱫᱚ ᱚᱠᱟ ᱞᱮᱠᱟ ᱵᱚ ᱥᱩᱥᱟᱹᱨᱟ, ᱥᱚᱢᱟᱫᱷᱟᱱᱟᱵᱚ, ᱚᱱᱟ ᱜᱮᱵᱚ ᱩᱭᱦᱟᱹᱨ ᱢᱟ᱾ ᱟᱨ ᱱᱚᱝᱠᱟ ᱟᱹᱲᱛᱤ ᱵᱟᱹᱲᱛᱤ ᱛᱮᱦᱮᱧ ᱡᱩᱫᱤ ᱱᱟᱥᱮᱱᱟᱜ ᱵᱟᱹᱲᱛᱤ ᱵᱟᱹᱲᱤᱡ ᱜᱮᱭᱟ, ᱚᱱᱟ ᱢᱮᱱᱛᱮ ᱟᱵᱚ ᱧᱮᱧᱮᱞ ᱠᱚ, ᱥᱩᱥᱟᱹᱨ ᱥᱚᱢᱟᱫᱷᱟᱱ ᱠᱚ ᱪᱮ ᱩᱱᱠᱩ ᱰᱷᱮᱨ ᱵᱚ ᱵᱟᱹᱲᱤᱡᱟ? ᱵᱟᱝᱟ, ᱟᱵᱚ ᱫᱚᱵᱚ ᱥᱩᱥᱟᱹᱨᱟ, ᱥᱩᱫᱷᱟᱹᱨᱟ᱾ ᱛᱮᱦᱮᱧ ᱫᱚ ᱢᱟᱹᱡᱷᱤ ᱵᱟᱵᱟ ᱛᱮᱦᱮᱧ ᱜᱨᱟᱣᱩᱱᱰ ᱮ ᱚᱰᱚᱠ ᱟᱠᱟᱱᱟ, ᱢᱮᱱᱠᱷᱟᱱ ᱛᱮᱦᱮᱧ ᱫᱚ ᱢᱤᱫᱴᱟᱝ ᱫᱚᱞᱟᱞ ᱦᱤᱥᱟᱹᱵ ᱛᱮ ᱵᱟᱝᱟ, ᱢᱤᱫᱴᱟᱝ ᱫᱚᱜᱽᱞᱟ ᱦᱤᱥᱟᱹᱵ ᱛᱮ ᱵᱟᱝᱟ, ᱛᱮᱦᱮᱧ ᱫᱚ ᱜᱩᱱᱰᱟ ᱦᱤᱥᱟᱹᱵ ᱛᱮᱫᱚ ᱵᱟᱝᱟ᱾ ᱛᱮᱦᱮᱧ ᱫᱚ ᱥᱟᱞᱠᱷᱟᱱ ᱢᱩᱨᱢᱩ ᱥᱟᱱᱟᱢ ᱠᱚ ᱞᱟᱹᱜᱤᱫ ᱮ ᱚᱰᱚᱠ ᱟᱠᱟᱱᱟ᱾ ᱛᱚᱵᱮ ᱥᱟᱞᱠᱷᱟᱱ ᱢᱩᱨᱢᱩ ᱡᱟᱦᱟᱸ ᱠᱟᱹᱢᱤ ᱠᱤᱱ ᱠᱟᱹᱢᱤ ᱠᱟᱱ ᱛᱟᱵᱚᱱᱟ ᱥᱟᱨᱱᱟ ᱠᱚᱞᱚᱢ ᱠᱳᱰ ᱞᱟᱹᱜᱤᱫ, ᱟᱵᱚ ᱥᱟᱱᱟᱢ ᱠᱚᱣᱟᱜ ᱠᱚᱞᱚᱢ ᱠᱳᱰ, ᱡᱟᱦᱟᱸ ᱫᱚ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ, ᱛᱚᱵᱮ ᱩᱱᱠᱤᱱ ᱥᱟᱭ ᱥᱟᱭ ᱱᱚᱣᱟ ᱥᱟᱨᱦᱟᱣ ᱞᱤᱧ ᱪᱟᱞ ᱟᱹᱠᱤᱱ ᱠᱟᱱᱟ ᱤᱧᱟᱹᱜ ᱤᱭᱩᱴᱩᱵᱽ ᱦᱚᱛᱮᱛᱮ ᱵᱷᱟᱜᱽᱢᱟᱛ ᱢᱩᱨᱢᱩ ᱥᱮᱫ ᱠᱷᱚᱱ᱾ ᱛᱚᱵᱮ ᱢᱟ ᱥᱟᱱᱟᱢ ᱠᱚ ᱱᱚᱜᱼᱚᱭ ᱯᱮ ᱟᱸᱡᱚᱢ ᱠᱮᱫ ᱜᱮ ᱛᱟᱵᱚᱱᱟ, ᱡᱟᱦᱟᱸ ᱫᱚ ᱛᱮᱦᱮᱧᱟᱜ ᱵᱟᱨ ᱯᱚᱫ ᱠᱟᱛᱷᱟ ᱥᱚᱫᱚᱨ ᱥᱟᱢᱟᱝ ᱨᱮᱱᱟᱜ ᱛᱟᱦᱮᱸ ᱠᱟᱱᱟ᱾ ᱚᱠᱚᱭ ᱚᱠᱟ ᱞᱮᱠᱟ ᱯᱮ ᱵᱩᱡᱷᱟᱹᱣᱟ, ᱵᱟᱨ ᱵᱟᱨ ᱱᱮᱦᱚᱨ, ᱵᱟᱨ ᱯᱚᱫ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱢᱟ ᱮᱱᱠᱷᱟᱱ ᱱᱤᱛᱚᱜᱟᱜ ᱠᱷᱚᱵᱚᱨ ᱫᱚ ᱪᱮ ᱱᱤᱛᱚᱜᱟᱜ ᱜᱟᱯᱟᱞᱢᱟᱨᱟᱣ ᱫᱚ ᱱᱚᱰᱮ ᱜᱮ ᱠᱮᱪᱮᱫ ᱫᱚᱦᱚᱭᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱵᱮᱲᱟ ᱨᱮ ᱵᱤᱫᱟᱹᱭ ᱚᱠᱛᱚ ᱥᱟᱱᱟᱢ ᱠᱚ ᱫᱮ ᱫᱚᱦᱲᱟ ᱛᱮ ᱡᱚᱦᱟᱨ᱾